ᱢᱟ ᱡᱚᱛᱚ ᱠᱚ ᱡᱚᱦᱟᱨ ᱜᱮ ᱜᱟᱭᱤᱥ, ᱤᱧ ᱟᱥᱚᱜ ᱠᱟᱱᱟ ᱟᱯᱮ ᱡᱚᱛᱚ ᱠᱚ ᱴᱷᱤᱠ ᱜᱮᱭᱟ, ᱱᱟᱯᱟᱭ ᱜᱮ ᱢᱮᱱᱟᱜ ᱵᱚᱱᱟ᱾ ᱛᱮᱦᱮᱧ ᱱᱚᱣᱟ ᱥᱮᱛᱟᱜ ᱥᱮᱛᱟᱜ ᱟᱹᱰᱤ ᱢᱚᱡᱽ ᱥᱤᱛᱩᱝ ᱠᱟᱫᱟ, ᱟᱨ ᱱᱚᱸᱰᱮ ᱵᱚᱱ ᱧᱮᱞ ᱫᱟᱲᱮᱭᱟᱜ ᱠᱟᱱᱟ ᱯᱩᱨᱟᱹ ᱪᱟᱸᱫᱳ ᱨᱟᱛ, ᱮᱠᱫᱚᱢ ᱯᱩᱨᱟᱹ ᱥᱤᱛᱩᱝ ᱱᱚᱸᱰᱮ᱾ ᱟᱨ ᱥᱟᱨᱟ ᱠᱟᱹᱢᱤ ᱥᱟᱹᱛᱟᱹᱣ ᱱᱟ, ᱡᱚᱢᱟᱜ ᱠᱚᱫᱚ, ᱫᱟᱠᱟ ᱩᱛᱩ ᱠᱚᱫᱚ ᱥᱟᱹᱛᱟᱹᱣ ᱱᱟ, ᱩᱛᱩ ᱛᱷᱚᱲᱟ ᱜᱟᱱ ᱵᱟᱝ ᱥᱟᱹᱛ ᱠᱟᱱᱟ, ᱡᱚᱢ ᱦᱩᱭᱩᱜᱼᱟ᱾ ᱟᱨᱦᱚᱸ ᱢᱤᱢᱤᱫ ᱟᱜ ᱠᱟᱹᱢᱤ ᱨᱮ ᱞᱟᱦᱟᱜ ᱦᱩᱭᱩᱜᱼᱟ᱾ ᱛᱮᱦᱮᱧ ᱥᱮᱛᱟᱜ ᱨᱮ ᱱᱚᱣᱟ ᱵᱞᱚᱜ ᱨᱮ, ᱠᱟᱹᱴᱤᱡ ᱢᱟᱹᱪᱷᱤ ᱵᱞᱚᱜ ᱨᱮ ᱟᱯᱮ ᱥᱟᱱᱟᱢ ᱠᱚᱧ ᱱᱮᱣᱛᱟᱭᱮᱫ ᱵᱚᱱ ᱠᱟᱱᱟ, ᱫᱮᱞᱟ ᱧᱮᱞ ᱛᱟᱵᱚᱱ ᱯᱮ᱾ ᱵᱟᱰᱟᱭ ᱜᱮᱭᱟᱵᱚᱱ ᱜᱟᱯᱟ ᱫᱚ ᱦᱮᱞᱢᱮᱞ ᱥᱚᱵᱷᱟ ᱠᱟᱱ ᱛᱟᱵᱚᱱᱟ᱾ ᱚᱠᱟᱨᱮ? ᱥᱤᱛᱟᱹ ᱯᱟᱦᱟᱲ ᱛᱟᱞᱵᱮᱲᱤᱭᱟ ᱢᱤᱥᱚᱱ, ᱚᱱᱟ ᱞᱟᱹᱜᱤᱫ ᱥᱟᱯᱲᱟᱣ ᱦᱩᱭᱩᱜ ᱠᱟᱱᱟ᱾ ᱢᱟᱨᱤᱭᱟᱢ ᱯᱟᱦᱟᱲ ᱢᱤᱥᱚᱱ, ᱚᱱᱟ ᱞᱟᱹᱜᱤᱫ ᱥᱟᱯᱲᱟᱣ ᱦᱩᱭᱩᱜ ᱠᱟᱱᱟ᱾ ᱟᱨ ᱜᱟᱯᱟ ᱵᱚᱱ ᱵᱟᱲᱟᱭ ᱜᱮᱭᱟ ᱚᱸᱰᱮ ᱟᱹᱰᱤ ᱩᱛᱟᱹᱨ ᱦᱚᱲ ᱵᱚᱱ ᱡᱟᱨᱣᱟᱜᱼᱟ, ᱟᱹᱰᱤ ᱩᱛᱟᱹᱨ ᱦᱚᱲ ᱵᱚᱱ ᱡᱟᱨᱣᱟᱜᱼᱟ, ᱰᱷᱮᱨ ᱥᱮ ᱰᱷᱮᱨ ᱦᱚᱲ ᱵᱚᱱ ᱡᱟᱨᱣᱟᱜᱼᱟ᱾ ᱟᱨ ᱚᱸᱰᱮ ᱜᱟᱯᱟ ᱮᱠᱫᱚᱢ ᱡᱚᱛᱚ ᱡᱟᱭᱜᱟ ᱠᱷᱚᱡ ᱠᱚ ᱡᱟᱨᱣᱟᱜᱼᱟ, ᱡᱚᱛᱚ ᱡᱟᱭᱜᱟ ᱠᱷᱚᱡ ᱠᱚ ᱦᱤᱡᱩᱜᱼᱟ᱾ ᱟᱨ ᱚᱸᱰᱮ ᱟᱞᱮ ᱦᱚᱸᱞᱮ ᱪᱟᱞᱟᱜᱼᱟ, ᱚᱱᱟ ᱞᱟᱹᱜᱤᱫ ᱛᱮᱭᱟᱨ ᱦᱩᱭᱩᱜ ᱠᱟᱱᱟ᱾ ᱟᱨ ᱪᱮᱫ ᱞᱮᱠᱟᱱᱟᱜ ᱛᱮᱭᱟᱨ ᱦᱩᱭᱩᱜ ᱠᱟᱱᱟ ᱵᱟᱰᱟᱭ ᱜᱮᱭᱟ ᱯᱮ, ᱚᱸᱰᱮ ᱢᱤᱫᱴᱮᱱ ᱫᱚᱠᱟᱱ ᱞᱮ ᱤᱫᱤᱭᱟ, ᱫᱚᱠᱟᱱ ᱞᱮ ᱤᱫᱤᱭᱟ, ᱫᱚᱠᱟᱱ ᱞᱮ ᱤᱫᱤᱭᱟ ᱟᱨ ᱚᱸᱰᱮ ᱞᱮ ᱞᱟᱜᱟᱣᱟ᱾ ᱜᱟᱯᱟ ᱟᱹᱰᱤ ᱩᱛᱟᱹᱨ ᱦᱚᱲ ᱠᱚ ᱡᱟᱨᱣᱟᱜᱼᱟ᱾ ᱛᱚ ᱚᱱᱟ ᱫᱚᱠᱟᱱ ᱵᱟᱠᱷᱨᱟ ᱛᱮ ᱟᱹᱰᱤ ᱜᱟᱱ ᱥᱟᱢᱟᱱ ᱞᱮ ᱥᱟᱯᱲᱟᱣ ᱠᱟᱫᱟ᱾ ᱟᱫᱚ ᱛᱮᱦᱮᱧ ᱚᱱᱟ ᱠᱚᱜᱮ ᱡᱩᱛ ᱦᱩᱭᱩᱜ ᱠᱟᱱᱟ᱾ ᱜᱟᱛᱮ ᱠᱚ ᱪᱟᱞᱟᱜ ᱛᱟᱵᱚᱱ ᱯᱮ, ᱚᱸᱰᱮ ᱵᱚᱱ ᱮᱱᱡᱚᱭᱟ, ᱚᱸᱰᱮ ᱯᱨᱳᱜᱨᱟᱢ ᱨᱮᱵᱚᱱ ᱥᱮᱞᱮᱫᱚᱜᱼᱟ ᱟᱨ ᱚᱸᱰᱮ ᱜᱚᱜᱚ ᱢᱟᱨᱤᱭᱟᱢ ᱴᱷᱮᱱ ᱵᱚᱱ ᱵᱤᱱᱛᱤᱭᱟ, ᱯᱨᱟᱨᱛᱷᱱᱟᱭᱟ, ᱟᱭᱢᱟ ᱦᱮᱞᱢᱮᱞ, ᱟᱭᱢᱟ ᱦᱚᱲ ᱥᱚᱸᱜᱮ ᱵᱚᱱ ᱦᱮᱞᱢᱮᱞᱚᱜᱼᱟ᱾ ᱟᱨ ᱟᱹᱰᱤ ᱢᱚᱡᱽ, ᱟᱹᱰᱤ ᱨᱟᱹᱥᱠᱟᱹ ᱚᱸᱰᱮ᱾ ᱟᱨ ᱪᱮᱫ ᱢᱮᱱᱟ, ᱚᱸᱰᱮ ᱮᱠᱫᱚᱢ ᱩᱱᱟᱹᱜ ᱰᱷᱮᱨ ᱦᱚᱲ ᱵᱟᱝ, ᱟᱹᱰᱤ ᱢᱚᱡᱽ, ᱟᱹᱰᱤ ᱰᱷᱮᱨ ᱦᱚᱲ᱾ ᱟᱫᱚ ᱫᱮᱞᱟ ᱛᱮᱦᱮᱧ ᱱᱚᱣᱟ ᱵᱞᱚᱜ ᱨᱮ ᱪᱮᱫ ᱞᱮᱠᱟ ᱥᱟᱢᱟᱱ ᱞᱮ ᱥᱟᱯᱲᱟᱣ ᱠᱟᱫᱟ ᱚᱱᱟ ᱠᱚᱧ ᱩᱫᱩᱜ ᱵᱚᱱᱟ᱾ ᱵᱟᱰᱟᱭ ᱜᱮᱭᱟ ᱯᱮ ᱚᱸᱰᱮ ᱟᱹᱰᱤ ᱞᱟᱹᱴᱩ ᱫᱚᱠᱟᱱ ᱞᱮ ᱤᱫᱤᱭᱟ ᱟᱞᱮ ᱦᱚᱸ, ᱟᱨ ᱚᱱᱟ ᱫᱚᱠᱟᱱ ᱨᱮ ᱮᱠᱫᱚᱢ ᱯᱮ ᱧᱟᱯᱟᱢᱟ᱾ ᱡᱚᱛᱚ ᱦᱚᱲ ᱚᱸᱰᱮ ᱵᱚᱱ ᱧᱟᱯᱟᱢᱟ ᱚᱱᱟ ᱫᱚᱠᱟᱱ ᱨᱮ, ᱟᱨ ᱫᱚᱠᱟᱱ ᱨᱮ ᱡᱚᱛᱚ ᱥᱟᱢᱟᱱ ᱯᱮ ᱦᱟᱛᱟᱣ ᱛᱟᱵᱚᱱᱟ᱾ ᱟᱹᱰᱤ ᱰᱷᱮᱨ ᱟᱯᱮ ᱠᱚ ᱞᱟᱹᱜᱤᱫ ᱥᱟᱢᱟᱱ ᱤᱧ ᱟᱹᱜᱩ ᱠᱟᱫᱟ᱾ ᱪᱚᱞᱚ ᱥᱟᱢᱟᱱ ᱤᱧ ᱩᱫᱩᱜ ᱯᱮ ᱠᱟᱱᱟ᱾ ᱨᱮᱰᱤ? ᱪᱚᱞᱚ, ᱳᱣᱟᱱ, ᱴᱩ, ᱛᱷᱨᱤ, ᱪᱚᱞᱚ ᱞᱟᱦᱟ ᱥᱮᱫ ᱵᱚᱱ ᱪᱟᱞᱟᱜ ᱠᱟᱱᱟ᱾ ᱧᱮᱞ ᱛᱟᱵᱚᱱ ᱯᱮ ᱱᱚᱜᱼᱚᱭ, ᱦᱮᱸ, ᱱᱚᱰᱮ ᱧᱮᱞ ᱯᱮ, ᱱᱚᱜᱼᱚ ᱱᱚᱣᱟ ᱠᱚ ᱥᱟᱢᱟᱱ ᱞᱮ ᱫᱚᱦᱚ ᱠᱟᱫᱟ᱾ ᱱᱚᱰᱮ ᱱᱚᱜᱼᱚ ᱱᱚᱣᱟ ᱠᱚ ᱥᱟᱢᱟᱱ ᱢᱮᱱᱟᱜᱼᱟ᱾ ᱟᱨ ᱱᱚᱰᱮ ᱟᱹᱰᱤ ᱜᱚᱴᱮᱡ ᱥᱟᱢᱟᱱ ᱞᱤᱧ ᱟᱹᱜᱩ ᱠᱟᱫᱟ᱾ ᱱᱚᱣᱟ ᱥᱟᱢᱟᱱ ᱠᱚ ᱟᱯᱮ ᱜᱟᱯᱟ ᱦᱤᱡᱩᱜ ᱯᱮ ᱟᱨ ᱚᱸᱰᱮ ᱠᱤᱨᱤᱧ ᱛᱟᱵᱚᱱ ᱯᱮ᱾ ᱫᱮᱠᱷᱳ, ᱫᱮᱠᱷᱳ, ᱠᱭᱟ ᱡᱤ, ᱠᱭᱟ ᱥᱟᱢᱟᱱ ᱦᱟᱭ ᱡᱤ, ᱵᱟᱯ ᱨᱮ᱾ ᱫᱮᱠᱷᱟ, ᱫᱮᱠᱷᱟ, ᱫᱮᱠᱷᱟ᱾ ᱱᱚᱜᱼᱚᱭ ᱱᱩᱱᱟᱹᱜ ᱞᱟᱹᱴᱩ ᱞᱟᱹᱴᱩ, ᱱᱚᱜᱼᱚᱭ, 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 ᱱᱚᱜᱼᱚᱭ᱾ ᱢᱟ ᱧᱮᱞ ᱛᱟᱵᱚᱱ ᱯᱮ, ᱱᱚᱜᱼᱚᱭ ᱱᱩᱱᱟᱹᱜ ᱞᱟᱹᱴᱩ᱾ ᱢᱳᱢᱵᱟᱛᱤ ᱥᱴᱮᱱᱰ ᱠᱟᱱᱟ᱾ ᱢᱳᱢᱵᱟᱛᱤ ᱥᱴᱮᱱᱰ ᱠᱟᱱᱟ᱾ ᱟᱨ ᱱᱚᱜᱼᱚᱭ ᱟᱨᱦᱚᱸ ᱢᱳᱢᱵᱟᱛᱤ ᱥᱴᱮᱱᱰ, ᱱᱚᱜᱼᱚᱭ, ᱱᱚᱜᱼᱚᱭ ᱟᱨᱦᱚᱸ ᱢᱳᱢᱵᱟᱛᱤ ᱥᱴᱮᱱᱰ᱾ ᱪᱟᱵᱤ ᱨᱤᱝ ᱡᱤ, ᱠᱭᱟ ᱡᱷᱟᱠᱟᱥ ᱠᱟᱱᱟ ᱱᱚᱣᱟ ᱪᱟᱵᱤ ᱨᱤᱝ, ᱧᱮᱞ ᱛᱟᱵᱚᱱ ᱯᱮ, ᱱᱚᱜᱼᱚᱭ ᱪᱟᱵᱤ ᱨᱤᱝ᱾ ᱱᱚᱣᱟ ᱪᱟᱵᱤ ᱨᱤᱝ, ᱱᱚᱣᱟ ᱡᱷᱟᱠᱟᱥ, ᱱᱚᱣᱟ ᱜᱟᱯᱟ ᱯᱮ ᱠᱤᱨᱤᱧ ᱛᱟᱵᱚᱱᱟ᱾ ᱚᱠᱚᱭ ᱠᱚ ᱢᱟ ᱞᱟᱹᱭ ᱛᱟᱵᱚᱱ ᱯᱮ ᱠᱚᱢᱮᱱᱴ ᱨᱮ ᱦᱟᱸᱜ᱾ ᱱᱚᱣᱟ ᱠᱚᱢᱮᱱᱴ ᱨᱮ ᱞᱟᱹᱭ ᱛᱟᱵᱚᱱ ᱯᱮ, ᱦᱟᱞᱮᱞᱩᱭᱟ᱾ ᱟᱨ ᱱᱚᱰᱮ ᱟᱨᱦᱚᱸ ᱱᱚᱣᱟ ᱟᱨ ᱢᱤᱫᱴᱮᱡ, ᱱᱚᱣᱟ ᱮᱠᱫᱚᱢ ᱟᱹᱰᱤ ᱛᱟᱜᱽᱲᱟ ᱪᱟᱵᱤ ᱠᱟᱱᱟ ᱱᱚᱣᱟ ᱫᱚ ᱡᱤ᱾ ᱱᱚᱣᱟ ᱫᱚ ᱟᱹᱰᱤ ᱛᱟᱜᱽᱲᱟ ᱜᱮᱭᱟ ᱡᱤ᱾ ᱥᱮ ᱮᱠᱫᱚᱢ ᱱᱚᱣᱟ ᱫᱚ ᱟᱹᱰᱤ ᱢᱚᱡᱽ ᱧᱮᱞᱚᱜ ᱠᱟᱱᱟ ᱡᱤ᱾ ᱱᱚᱣᱟ ᱜᱤᱫᱽᱨᱟᱹ ᱠᱚ ᱞᱟᱹᱜᱤᱫ ᱢᱟᱞᱟ ᱦᱚᱸ ᱡᱤ᱾ ᱜᱟᱯᱟ ᱚᱠᱚᱭ ᱠᱚ ᱚᱸᱰᱮ ᱢᱟᱞᱟ ᱯᱮ ᱠᱷᱚᱡᱚᱜᱼᱟ, ᱜᱤᱫᱽᱨᱟᱹ ᱠᱚ ᱞᱟᱹᱜᱤᱫ ᱟᱭᱢᱟ ᱰᱷᱮᱨ ᱢᱟᱞᱟ ᱞᱤᱧ ᱟᱹᱜᱩ ᱠᱟᱫᱟ᱾ ᱥᱴᱤᱠᱟᱨ, ᱥᱴᱤᱠᱟᱨ ᱫᱮᱠᱷᱳ ᱡᱤ, ᱥᱴᱤᱠᱟᱨ ᱫᱮᱠᱷᱟᱣ᱾ ᱟᱭᱢᱟ ᱨᱚᱠᱚᱢ ᱥᱴᱤᱠᱟᱨ ᱢᱮᱱᱟᱜᱼᱟ ᱱᱚᱜᱼᱚᱭ᱾ ᱡᱷᱟᱠᱟᱥ ᱠᱟᱱᱟ ᱡᱤ, ᱱᱚᱣᱟ ᱫᱚ ᱥᱟᱱᱟᱢ ᱡᱷᱟᱠᱟᱥ ᱠᱟᱱᱟ᱾ ᱜᱟᱯᱟ ᱚᱸᱰᱮ ᱦᱤᱡᱩᱜ ᱛᱟᱵᱚᱱ ᱯᱮ ᱟᱨ ᱚᱸᱰᱮ ᱡᱚᱛᱚ ᱦᱚᱲ ᱱᱚᱣᱟ ᱫᱚᱠᱟᱱ ᱨᱮᱯᱮ ᱥᱮᱞᱮᱫᱚᱜ, ᱧᱮᱞ ᱛᱟᱵᱚᱱᱟ ᱟᱨ ᱥᱟᱢᱟᱱ ᱯᱮ ᱠᱤᱨᱤᱧ ᱛᱟᱵᱚᱱᱟ᱾ ᱚᱸᱰᱮ ᱥᱴᱤᱠᱟᱨ, ᱢᱟᱞᱟ, ᱫᱮᱠᱷᱳ ᱠᱭᱟ ᱢᱟᱞᱟ ᱠᱟᱱᱟ ᱡᱤ ᱱᱚᱣᱟ ᱫᱚ᱾ ᱟᱭᱢᱟ ᱰᱷᱮᱨ ᱞᱤᱧ ᱟᱹᱜᱩ ᱠᱮᱫᱟ ᱱᱚᱣᱟ, ᱟᱭᱢᱟ ᱰᱷᱮᱨ, ᱟᱭᱢᱟ ᱯᱮᱠᱮᱴ᱾ ᱱᱚᱣᱟ ᱡᱚᱛᱚ ᱯᱮ ᱠᱤᱨᱤᱧ ᱪᱟᱵᱟᱭ ᱛᱟᱹᱞᱤᱧ ᱛᱚ, ᱱᱚᱣᱟ ᱡᱚᱛᱚ ᱯᱮ ᱠᱤᱨᱤᱧ ᱪᱟᱵᱟᱭ ᱛᱟᱹᱞᱤᱧ᱾ ᱦᱮᱸ, ᱟᱨ ᱦᱟᱱᱮ ᱧᱮᱞ ᱯᱮ, ᱛᱤᱱᱟᱹᱜ ᱨᱚᱝᱜᱤᱱ, ᱧᱮᱞ ᱯᱮ ᱦᱟᱱᱮ ᱨᱚᱝᱜᱤᱱ, ᱟᱹᱰᱤ ᱨᱚᱝᱜᱤᱱ ᱨᱚᱝᱜᱤᱱ ᱟᱭᱢᱟ ᱥᱟᱢᱟᱱ ᱢᱮᱱᱟᱜᱼᱟ ᱱᱚᱰᱮ᱾ ᱟᱨ ᱱᱚᱜᱼᱚᱭ ᱥᱟᱨᱟ ᱥᱟᱢᱟᱱ ᱱᱚᱰᱮ ᱡᱤᱛᱨᱟᱣ ᱦᱮᱱᱟᱜᱼᱟ᱾ ᱪᱚᱞᱚ, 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 ᱫᱮᱠᱷᱟᱣ, ᱫᱮᱠᱷᱟᱣ᱾ ᱱᱚᱜᱼᱚ ᱱᱚᱰᱮ ᱱᱚᱣᱟ ᱠᱳᱰ ᱨᱮ ᱟᱭᱢᱟ ᱰᱷᱮᱨ᱾ ᱧᱮᱞ ᱛᱟᱵᱚᱱ ᱯᱮ᱾ ᱥᱟᱨᱟ ᱥᱟᱢᱟᱱ ᱱᱩᱭ ᱦᱚᱸ ᱧᱮᱞ ᱦᱚᱪᱚ ᱞᱟᱹᱜᱤᱫ᱾ ᱦᱟᱭ, ᱠᱤᱨᱤᱧ ᱛᱟᱢ ᱜᱮᱭᱟ ᱠᱚ? ᱡᱚᱛᱚ ᱦᱚᱲ ᱢᱮᱛᱟ ᱠᱚᱢ, ᱠᱤᱨᱤᱧ ᱛᱤᱧ ᱯᱮ ᱫᱟᱭᱟ ᱠᱟᱛᱮ᱾ ᱫᱟᱭᱟ ᱠᱟᱛᱮ ᱱᱚᱣᱟ ᱢᱟᱞᱟ ᱠᱚ ᱠᱩᱥᱤᱭᱟᱛᱤᱧ ᱯᱮ ᱟᱨ ᱠᱤᱨᱤᱧ ᱛᱟᱵᱚᱱ ᱯᱮ ᱟᱯᱮ ᱥᱟᱱᱟᱢ᱾ ᱚᱠᱟᱨᱮ, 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 ᱚᱠᱟᱨᱮ? ᱮᱠᱫᱚᱢ ᱦᱮᱞᱢᱮᱞ ᱥᱚᱵᱷᱟ, ᱢᱟᱹᱨᱤᱭᱟᱢ ᱯᱟᱦᱟᱲ᱾ ᱮᱠᱫᱚᱢ, ᱭᱮᱥ, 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 ᱭᱮᱥ᱾ ᱟᱹᱰᱤ ᱢᱚᱡᱽ᱾ ᱚᱸᱰᱮ ᱡᱚᱛᱚ ᱦᱚᱲ ᱪᱟᱞᱟᱜ ᱛᱟᱵᱚᱱ ᱯᱮ᱾ ᱟᱨ ᱚᱸᱰᱮ ᱟᱹᱞᱤᱧᱟᱜ ᱫᱚᱠᱟᱱ ᱨᱮᱯᱮ ᱦᱤᱡᱩᱜᱼᱟ, ᱡᱚᱢᱟᱜ ᱡᱚᱛᱚ ᱥᱟᱢᱟᱱ ᱯᱮ ᱧᱟᱢᱟ, A to Z, ᱢᱩᱨᱛᱤ, ᱵᱟᱭᱵᱮᱞ, ᱥᱮᱨᱮᱧ ᱯᱩᱛᱷᱤ, ᱵᱟᱭᱵᱮᱞ ᱠᱚᱵᱷᱟᱨ, ᱠᱚᱭᱡᱚᱝ ᱯᱩᱛᱷᱤ, ᱱᱟᱣᱟ ᱨᱟᱹᱲ, ᱚᱬᱦᱮ ᱥᱟᱨᱦᱟᱣ, ᱟᱨ ᱟᱭᱢᱟ ᱜᱚᱴᱮᱱ ᱵᱟᱹᱧ ᱧᱩᱢ ᱪᱟᱵᱟ ᱫᱟᱲᱮᱭᱟᱜ ᱠᱟᱱᱟ, ᱟᱭᱢᱟ ᱜᱚᱴᱮᱱ᱾ ᱟᱨ ᱫᱮᱞᱟᱧ ᱩᱫᱩᱜ ᱯᱮ ᱠᱟᱱᱟ ᱱᱚᱰᱮ ᱱᱚᱜᱼᱚ ᱱᱚᱣᱟ ᱟᱹᱰᱤ ᱥᱟᱢᱟᱱ, ᱟᱨᱦᱚᱸ ᱞᱟᱦᱟ ᱥᱮᱫ ᱤᱧ ᱩᱫᱩᱜ ᱵᱚᱱ ᱠᱟᱱᱟ᱾ ᱫᱮᱞᱟ, ᱱᱚᱰᱮ ᱟᱹᱰᱤ ᱰᱷᱮᱨ ᱢᱮᱱᱟᱜᱼᱟ᱾ ᱮᱭ ᱫᱮᱠᱷᱳ, ᱧᱩᱛ ᱧᱚᱜ ᱜᱮ ᱧᱮᱞᱚᱜ ᱠᱟᱱᱟ ᱜᱟᱛᱮ ᱠᱚ᱾ ᱱᱚᱜᱼᱚᱭ ᱧᱮᱞ ᱛᱟᱵᱚᱱ ᱯᱮ, ᱱᱚᱣᱟ ᱵᱮᱜᱽ ᱨᱮ, ᱱᱚᱣᱟ ᱡᱷᱚᱞᱟ ᱨᱮ ᱟᱹᱰᱤ ᱰᱷᱮᱨ ᱢᱮᱱᱟᱜᱼᱟ ᱥᱟᱢᱟᱱ᱾ ᱟᱨ ᱦᱟᱱᱮ ᱦᱟᱱᱛᱮ ᱥᱠᱟᱨᱯ ᱠᱚ ᱢᱮᱱᱟᱜᱼᱟ, ᱦᱟᱱᱮ ᱦᱟᱱᱛᱮ ᱯᱩᱨᱟᱹ ᱱᱚᱸᱰᱮ ᱧᱮᱞ ᱛᱟᱵᱚᱱ ᱯᱮ, ᱦᱟᱱᱮ ᱥᱠᱟᱨᱯ ᱠᱚ ᱥᱟᱶᱛᱮ ᱱᱚᱸᱰᱮ ᱱᱚᱜᱼᱚᱭ, ᱱᱚᱸᱰᱮ ᱵᱟᱨᱭᱟ ᱵᱟᱠᱥᱟ, ᱱᱚᱸᱰᱮ ᱵᱟᱨᱭᱟ ᱵᱟᱠᱥᱟ ᱱᱚᱸᱰᱮ ᱯᱮᱨᱮᱡ ᱢᱮᱱᱟᱜᱼᱟ, ᱚᱱᱟ ᱵᱟᱨᱭᱟ ᱵᱟᱠᱥᱟ ᱨᱮ ᱱᱚᱸᱰᱮ ᱥᱟᱢᱟᱱ᱾ ᱟᱨ ᱱᱚᱜᱼᱚᱭ ᱱᱚᱸᱰᱮ ᱵᱟᱨᱭᱟ ᱤᱭᱟᱹ ᱨᱮ ᱯᱩᱨᱟᱹ ᱢᱮᱱᱟᱜᱼᱟ ᱱᱚᱸᱰᱮ ᱴᱨᱮᱠ, ᱵᱟᱨᱭᱟ ᱴᱨᱮᱠ ᱨᱮ ᱱᱚᱸᱰᱮ ᱡᱷᱚᱞᱟ ᱠᱚᱨᱮ ᱢᱮᱱᱟᱜᱼᱟ, ᱱᱚᱣᱟ ᱠᱚᱨᱮᱧ ᱫᱚᱦᱚ ᱠᱮᱫᱟ ᱟᱹᱰᱤ ᱰᱷᱮᱨ ᱚᱸᱰᱮ ᱥᱟᱢᱟᱱ᱾ ᱧᱮᱞ ᱛᱟᱵᱚᱱ ᱯᱮ ᱜᱟᱛᱮ ᱠᱚ, ᱱᱚᱣᱟ ᱡᱚᱛᱚ ᱞᱮ ᱤᱫᱤᱭᱟ ᱱᱚᱣᱟ ᱥᱟᱢᱟᱱ ᱜᱟᱯᱟ ᱚᱸᱰᱮ ᱢᱟᱹᱨᱤᱭᱟᱢ ᱯᱟᱦᱟᱲ ᱛᱟᱞᱵᱟᱲᱤᱭᱟ᱾ ᱱᱚᱜᱼᱚ ᱱᱚᱸᱰᱮ ᱟᱨ ᱧᱮᱞ ᱛᱟᱵᱚᱱ ᱯᱮ, ᱱᱚᱜᱼᱚᱭ ᱱᱚᱸᱰᱮ ᱵᱚᱱ ᱧᱮᱞ ᱮᱫᱟ, ᱱᱚᱣᱟ ᱱᱚᱸᱰᱮ ᱯᱩᱨᱟᱹ ᱥᱟᱢᱟᱱ ᱢᱮᱱᱟᱜᱼᱟ, ᱮᱠᱫᱚᱢ ᱯᱩᱨᱟᱹ ᱚᱱᱠᱟᱛᱮ ᱦᱟᱱᱮ ᱦᱟᱱᱟ ᱠᱚ ᱯᱩᱨᱟᱹ ᱥᱟᱢᱟᱱ ᱠᱟᱱᱟ, ᱚᱱᱟ ᱠᱚ ᱡᱚᱛᱚ ᱱᱚᱣᱟ ᱞᱟᱫᱮ ᱪᱟᱵᱟᱭ ᱦᱩᱭᱩᱜᱼᱟ ᱜᱟᱹᱰᱤ ᱨᱮ᱾ ᱜᱟᱛᱮ ᱠᱚ, ᱱᱚᱜᱼᱚᱭ ᱧᱮᱞ ᱛᱟᱵᱚᱱ ᱯᱮ, ᱱᱚᱰᱮ ᱱᱩᱠᱩ ᱢᱩᱨᱛᱤ ᱠᱚ ᱱᱚᱣᱟ ᱠᱚᱨᱮ ᱦᱮᱱᱟᱜ ᱠᱚᱣᱟ, ᱛᱟᱨᱟᱞ ᱵᱟᱥᱟ ᱱᱚᱝᱠᱟᱛᱮ ᱟᱹᱰᱤ ᱟᱹᱰᱤ ᱥᱟᱢᱟᱱ᱾ ᱟᱨ ᱚᱱᱟ ᱥᱴᱮᱱᱰ ᱧᱮᱞ ᱛᱟᱵᱚᱱ ᱯᱮ, ᱟᱹᱰᱤ ᱠᱷᱟᱛᱨᱟᱧ ᱵᱮᱱᱟᱣ ᱦᱚᱪᱚ ᱠᱟᱫᱟ ᱱᱚᱣᱟ ᱥᱴᱮᱱᱰ᱾ ᱢᱟᱞᱟ ᱴᱟᱸᱜᱟᱣ ᱞᱟᱹᱜᱤᱫ ᱟᱹᱰᱤ ᱠᱷᱟᱛᱨᱟᱧ ᱵᱮᱱᱟᱣ ᱦᱚᱪᱚ ᱠᱟᱫᱟ, ᱳᱞᱰᱤᱝ ᱦᱚᱪᱚ ᱠᱟᱹᱫᱟᱹᱧ, ᱯᱩᱨᱟᱹ ᱚᱱᱟ ᱯᱷᱳᱞᱰᱤᱝ ᱥᱤᱥᱴᱮᱢ ᱤᱧ ᱳᱞᱰᱤᱝ ᱦᱚᱪᱚ ᱠᱟᱫᱟ, ᱯᱩᱨᱟᱹ ᱚᱸᱰᱮ ᱡᱷᱟᱠᱟᱥ ᱴᱟᱸᱜᱟᱜ ᱢᱟᱞᱟ᱾ ᱟᱨ ᱮᱠᱫᱚᱢ ᱯᱮ ᱧᱮᱞ ᱛᱟᱵᱚᱱᱟ ᱚᱸᱰᱮ, ᱟᱨ ᱥᱟᱢᱟᱱ ᱯᱮ ᱦᱟᱛᱟᱣ ᱛᱟᱵᱚᱱᱟ᱾ ᱳᱠᱮ ᱜᱟᱛᱮ ᱠᱚ, ᱱᱚᱰᱮ ᱡᱚᱛᱚ ᱥᱟᱢᱟᱱ ᱢᱮᱱᱟᱜᱼᱟ, ᱫᱟᱜ ᱠᱚ ᱢᱮᱱᱟᱜᱼᱟ, ᱥᱟᱨᱟ ᱥᱟᱢᱟᱱ ᱱᱚᱰᱮ, ᱴᱮᱵᱩᱞ ᱠᱚ ᱢᱮᱱᱟᱜᱼᱟ, ᱱᱚᱰᱮ ᱡᱚᱛᱚ ᱱᱚᱣᱟ ᱠᱚᱨᱮ ᱥᱟᱢᱟᱱ ᱛᱮ ᱯᱩᱨᱟᱹ ᱠᱷᱟᱪᱟ ᱠᱷᱟᱪ ᱵᱷᱚᱨᱟᱣ ᱠᱟᱱᱟ᱾ ᱱᱚᱰᱮ ᱧᱮᱞ ᱫᱟᱲᱮᱭᱟᱜ ᱠᱟᱱᱟ ᱵᱚᱱ, ᱱᱚᱣᱟ ᱡᱚᱛᱚ ᱱᱤᱛᱚᱜ ᱞᱤᱧ ᱞᱟᱫᱮᱭᱟ᱾ ᱟᱨ ᱚᱸᱰᱮ ᱢᱟᱨᱤᱱ ᱯᱟᱨᱠ ᱨᱮ ᱵᱚᱱ ᱧᱟᱯᱟᱢᱟ᱾ ᱜᱟᱹᱰᱤ ᱫᱚ ᱚᱱᱛᱮ ᱨᱮ ᱜᱟᱹᱰᱤ ᱩᱫᱩᱜ ᱠᱟᱱᱟ᱾ ᱱᱚᱣᱟ ᱜᱟᱹᱰᱤ ᱨᱮᱜᱮ ᱥᱟᱢᱟᱱ ᱞᱳᱰᱚᱜᱼᱟ, ᱱᱚᱣᱟ ᱜᱟᱹᱰᱤ ᱨᱮ᱾ ᱜᱟᱹᱰᱤ ᱵᱚᱱ ᱧᱮᱞ ᱫᱟᱲᱮᱭᱟᱜ ᱠᱟᱱᱟ, ᱱᱚᱣᱟ ᱤᱧᱟᱹᱜ ᱠᱟᱱ ᱜᱮᱭᱟ᱾ ᱱᱚᱣᱟ ᱜᱟᱹᱰᱤ ᱨᱮ ᱥᱟᱢᱟᱱ ᱞᱮ ᱞᱳᱰᱟ ᱱᱤᱛᱚᱜ ᱦᱟᱸᱜ, ᱟᱨ ᱜᱟᱯᱟ ᱚᱸᱰᱮ ᱵᱚᱱ ᱧᱟᱯᱟᱢᱟ ᱜᱟᱛᱮ ᱠᱚ᱾ ᱱᱚᱣᱟ ᱜᱟᱹᱰᱤ, ᱱᱚᱣᱟ ᱨᱮᱜᱮ ᱥᱟᱢᱟᱱ ᱞᱳᱰᱚᱜᱼᱟ᱾ ᱱᱚᱰᱮ ᱥᱟᱢᱟᱱ ᱧᱮᱞ ᱛᱟᱵᱚᱱ ᱯᱮ, ᱱᱚᱜᱼᱚᱭ ᱰᱷᱮᱨᱤ ᱥᱟᱢᱟᱱ ᱭᱟᱨ, ᱱᱚᱣᱟ ᱡᱚᱛᱚ ᱥᱟᱢᱟᱱ ᱤᱫᱤᱭᱟ ᱭᱟᱨ᱾ ᱚᱸᱰᱮ ᱟᱯᱮ ᱡᱚᱛᱚ ᱦᱚᱲ ᱯᱮ ᱦᱤᱡᱩᱜᱼᱟ ᱟᱹᱞᱤᱧᱟᱜ ᱫᱚᱠᱟᱱ ᱨᱮ, ᱟᱨ ᱱᱚᱣᱟ ᱫᱚᱠᱟᱱ ᱨᱮᱭᱟᱜ ᱡᱚᱛᱚ ᱥᱟᱢᱟᱱ ᱯᱮ ᱠᱤᱨᱤᱧ ᱪᱟᱵᱟᱭ ᱛᱟᱹᱞᱤᱧ ᱢᱟ᱾ ᱡᱚᱛᱚ ᱦᱚᱲ ᱯᱮ ᱦᱤᱡᱩᱜᱼᱟ᱾ ᱱᱚᱜᱼᱚᱭ ᱵᱟᱠᱥᱟ ᱠᱚ ᱱᱚᱰᱮ ᱯᱮ ᱧᱮᱞ ᱮᱫᱟ, ᱱᱚᱰᱮ ᱠᱮᱞᱮᱱᱰᱟᱨ ᱠᱚ ᱡᱚᱛᱚ ᱞᱤᱧ ᱤᱫᱤᱭᱟ ᱦᱟᱸᱜ᱾ ᱟᱹᱰᱤ ᱰᱷᱮᱨ ᱥᱟᱢᱟᱱ ᱢᱮᱱᱟᱜᱼᱟ ᱦᱚᱸ, ᱥᱟᱨᱟ ᱥᱟᱢᱟᱱ ᱢᱮᱱᱟᱜᱼᱟ ᱭᱟᱨ᱾ देखो यार, छोटा छोटा माला सब देखो यार, बाप रे, झकास झकास। ये देखो, ᱟᱹᱰᱤ ᱰᱷᱮᱨ ᱥᱟᱢᱟᱱ ᱢᱮᱱᱟᱜᱼᱟ, ᱱᱚᱜᱼᱚᱭ ᱧᱮᱞ ᱛᱟᱵᱚᱱ ᱯᱮ᱾ ᱭᱮᱥ, ᱱᱚᱣᱟ ᱥᱟᱢᱟᱱ ᱠᱚ ᱡᱚᱛᱚ ᱠᱤᱨᱤᱧ ᱛᱟᱹᱞᱤᱧ ᱯᱮ᱾ ᱟᱨᱦᱚᱸ ᱟᱹᱰᱤᱜᱟᱱ, ᱢᱟᱱᱮ, ᱤᱭᱟᱹ ᱠᱟᱛᱮᱫ ᱫᱚ ᱟᱨᱚ ᱤᱭᱟᱹ ᱜᱮ ᱧᱮᱞᱚᱜᱼᱟ᱾ ᱦᱟᱸᱰᱮ ᱞᱤᱧ ᱩᱫᱩᱜ ᱯᱮᱭᱟ ᱦᱟᱸᱜ᱾ ᱟᱫᱚ ᱫᱮᱞᱟ, ᱱᱚᱣᱟ ᱠᱚ ᱧᱮᱞ ᱦᱚᱪᱚ ᱠᱮᱫ ᱵᱚᱱᱟ᱾ ᱱᱚᱣᱟ ᱵᱷᱤᱰᱤᱭᱳ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱤᱧ ᱜᱮ ᱢᱟᱦᱟᱥᱚᱭ ᱫᱤᱱᱮᱥ ᱦᱟᱸᱥᱫᱟ᱾ ᱟᱫᱚ ᱟᱹᱞᱤᱧᱟᱜ ᱡᱚᱛᱚ ᱥᱟᱢᱟᱱ ᱱᱚᱣᱟ ᱠᱤᱨᱤᱧ ᱛᱟᱹᱞᱤᱧ ᱯᱮ᱾ ᱟᱨ ᱵᱟᱹᱲᱛᱤ ᱩᱥᱟᱹᱨᱟ ᱵᱚᱨ ᱵᱚᱱᱟ ᱭᱟᱨ, ᱱᱩᱱᱟᱹᱜ ᱰᱷᱮᱨ ᱥᱟᱢᱟᱱ ᱢᱮᱱᱟᱜᱼᱟ, ᱩᱱᱟᱹᱜ ᱰᱷᱮᱨ ᱜᱚᱴᱟᱧ ᱩᱫᱩᱜ ᱟᱵᱚᱱᱟ ᱭᱟᱨ᱾ ᱱᱚᱣᱟ ᱡᱚᱛᱚ ᱢᱟᱞᱟ ᱠᱚ ᱠᱤᱨᱤᱧ ᱛᱟᱵᱚᱱ ᱯᱮ ᱮᱠᱫᱚᱢ᱾ ᱪᱮᱫ ᱮᱢ ᱢᱮᱱᱫᱟ? ᱡᱟᱦᱟᱱᱟᱜ ᱡᱤᱱᱤᱥ ᱠᱚ ᱡᱟᱹᱨᱩᱲ ᱟᱯᱮ ᱠᱷᱟᱱ ᱟᱹᱞᱤᱧ ᱴᱷᱮᱱ ᱯᱮ ᱠᱚᱱᱴᱮᱠᱴ ᱛᱟᱵᱚᱱ ᱯᱮ, ᱡᱚᱛᱚ ᱡᱤᱱᱤᱥ ᱯᱮ ᱧᱟᱢᱟ᱾ ᱞᱟᱹᱭ ᱠᱚ ᱢᱮ᱾ ᱢᱳᱢᱵᱟᱛᱤ ᱥᱴᱮᱱᱰ, ᱵᱟᱭᱵᱮᱞ ᱯᱩᱛᱷᱤ, ᱥᱮᱨᱮᱧ ᱯᱩᱛᱷᱤ, ᱢᱟᱞᱟ, ᱠᱚᱭᱡᱚᱝ, ᱠᱚᱭᱡᱚᱝ, ᱱᱟᱣᱟ ᱨᱟᱹᱲ, ᱚᱬᱦᱮ ᱥᱟᱨᱦᱟᱣ, ᱥᱟᱱᱟᱢ ᱚᱠᱛᱮ, ᱟᱨ ᱥᱠᱟᱨᱯ, ᱥᱟᱱᱟᱢ ᱚᱠᱛᱮ, ᱥᱮᱨᱮᱧ ᱢᱟᱞᱟ, ᱟᱨ ᱡᱚᱭ ᱭᱮᱥᱩ, ᱦᱤᱱᱫᱤ ᱛᱮ ᱚᱱᱟ ᱫᱚ, ᱟᱨ ᱦᱤᱱᱫᱤ ᱨᱮᱭᱟᱜ ᱥᱮᱨᱮᱧ ᱠᱤᱛᱟᱹᱵ ᱠᱚ ᱟᱭᱢᱟ ᱢᱮᱱᱟᱜᱼᱟ, ᱫᱟᱭᱟ ᱥᱟᱜᱟᱨ ᱠᱚ, ᱨᱤᱵᱷᱟᱭᱵᱚᱞ ᱥᱚᱝ ᱠᱚ, ᱟᱨ ᱮᱢᱟᱱ ᱛᱮᱭᱟᱜ ᱢᱮᱱᱟᱜᱼᱟ᱾ ᱮᱢᱟᱱ ᱛᱮ ᱟᱨᱦᱚᱸ ᱟᱹᱰᱤ ᱰᱷᱮᱨ ᱢᱮᱱᱟᱜᱼᱟ, ᱟᱹᱰᱤ ᱰᱷᱮᱨ ᱥᱟᱢᱟᱱᱤᱧ ᱩᱫᱩᱜ ᱯᱮᱭᱟ ᱭᱟᱨ᱾ ᱚᱱᱟ ᱠᱚ ᱡᱚᱛᱚ ᱮᱠᱫᱚᱢ ᱦᱟᱸᱰᱮ ᱞᱤᱧ ᱤᱫᱤᱭᱮᱫᱟ, ᱡᱚᱛᱚ ᱚᱱᱟ ᱞᱟᱹᱜᱤᱫ ᱥᱟᱯᱲᱟᱣ ᱦᱩᱭᱩᱜ ᱠᱟᱱᱟ ᱭᱟᱨ᱾ ᱟᱫᱚ ᱢᱟ ᱫᱮᱞᱟ ᱛᱚᱵᱮ, ᱟᱭᱢᱟ ᱰᱷᱮᱨ ᱥᱟᱢᱟᱱ, ᱟᱨ ᱚᱱᱟ ᱠᱚ ᱥᱟᱢᱟᱱ ᱯᱮ ᱠᱩᱥᱤᱭᱟᱫᱟ, ᱧᱮᱞ ᱠᱮᱫᱟ ᱯᱮ, ᱩᱫᱩᱜ ᱟᱫ ᱯᱮᱭᱟᱹᱧ᱾ ᱟᱨ ᱡᱮᱢᱚᱱ ᱡᱚᱛᱚ ᱥᱟᱢᱟᱱ ᱠᱩᱥᱤᱭᱟᱜ ᱯᱮ, ᱟᱨ ᱚᱸᱰᱮ ᱢᱚᱨᱤᱭᱟᱢ ᱯᱟᱦᱟᱲ, ᱚᱸᱰᱮ ᱦᱮᱞᱢᱮᱞ ᱥᱟᱵᱷᱟ ᱨᱮ ᱥᱮᱞᱮᱫᱚᱜ ᱵᱚᱱ, ᱚᱸᱰᱮ ᱡᱮᱢᱚᱱ ᱡᱚᱛᱚ ᱥᱟᱢᱟᱱ ᱵᱚᱱ ᱠᱤᱨᱤᱧ ᱫᱟᱲᱮᱭᱟᱛᱟᱞᱤᱧ᱾ ᱟᱨ ᱧᱟᱯᱟᱢ ᱛᱟᱵᱚᱱ ᱯᱮ ᱚᱸᱰᱮ᱾ ᱟᱹᱰᱤ ᱰᱷᱮᱨ ᱥᱟᱢᱟᱱᱤᱧ ᱩᱫᱩᱜ ᱟᱯᱮᱭᱟ᱾ ᱱᱚᱣᱟ ᱥᱟᱢᱟᱱ ᱡᱚᱛᱚᱞᱤᱧ ᱞᱟᱫᱮᱭᱟ ᱱᱤᱛᱚᱜ ᱜᱟᱹᱰᱤ ᱨᱮ, ᱟᱨ ᱜᱟᱯᱟ ᱥᱮᱛᱟᱜ ᱥᱟᱶ ᱛᱮᱜᱮ ᱚᱸᱰᱮ ᱥᱮᱴᱮᱨᱚᱜ ᱦᱩᱭᱩᱜᱼᱟ᱾ ᱢᱟ ᱛᱚᱵᱮ ᱮᱸᱰᱮᱠᱷᱟᱱ ᱡᱚᱦᱟᱨ ᱜᱮ᱾